ᱛᱮᱦᱮᱧ ᱡᱷᱟᱲᱜᱨᱟᱢ ᱞᱤᱧ ᱦᱮᱡ ᱟᱠᱟᱱᱟ ᱟᱨ ᱵᱷᱟᱹᱵᱤ ᱠᱮᱜᱼᱟ ᱞᱤᱧ ᱩᱢᱩᱞ ᱫᱟ ᱥᱟᱞᱟᱜ ᱞᱤᱧ ᱧᱟᱯᱟᱢ ᱛᱚᱨᱟᱜᱼᱟ ᱟᱨ ᱟᱹᱠᱤᱱᱟᱜ ᱡᱟᱦᱟᱸ ᱡᱚᱨᱱᱤ ᱦᱮᱱᱟᱜᱼᱟ ᱜᱤᱫᱽᱨᱟᱹ ᱠᱷᱚᱱᱟᱜ ᱟᱨ ᱱᱤᱛᱚᱝ ᱥᱟᱱᱛᱟᱲᱤ ᱟᱞᱵᱟᱢ ᱠᱤᱢᱵᱟ ᱯᱷᱤᱞᱢ ᱠᱚᱦᱚᱸ ᱯᱟᱞᱮᱫ ᱠᱤᱱ ᱠᱚᱨᱟᱣᱮᱜᱼᱟ᱾ ᱛᱚ ᱪᱮᱫ ᱞᱮᱠᱟ ᱛᱟᱦᱮᱸᱭᱮᱱᱟ ᱛᱟᱹᱠᱤᱱ, ᱚᱱᱟ ᱵᱚᱱ ᱠᱩᱞᱤ ᱠᱤᱱᱟ᱾ ᱟᱨ ᱛᱤᱱᱟᱹᱜ ᱢᱟᱛᱮ ᱮᱴᱠᱮᱴᱚᱬᱮ ᱠᱚ ᱦᱩᱭᱮᱱᱟ ᱱᱤᱛᱚᱝ ᱫᱷᱟᱹᱵᱤᱡ ᱦᱤᱡᱩᱜ ᱫᱷᱟᱹᱵᱤᱡ᱾ ᱢᱟᱲᱟᱝ ᱢᱟ ᱩᱢᱩᱞ ᱫᱟ, ᱡᱚᱦᱟᱨ ᱜᱮ᱾ ᱡᱚᱦᱟᱨ, ᱡᱚᱦᱟᱨ᱾ ᱟᱪᱪᱷᱟ ᱩᱢᱩᱞ ᱫᱟ, ᱟᱹᱵᱤᱱ ᱜᱤᱫᱽᱨᱟᱹ ᱫᱚ ᱚᱲᱟᱜ ᱨᱮᱜᱮ ᱵᱤᱱ ᱠᱟᱹᱴᱤᱡ ᱞᱮᱜᱼᱟ ᱪᱮ ᱥᱠᱩᱞ ᱦᱳᱥᱴᱮᱞ ᱪᱮᱫ ᱞᱮᱠᱟ? ᱵᱟᱝᱟ, ᱟᱹᱞᱤᱧ ᱫᱚ ᱦᱳᱥᱴᱮᱞ ᱨᱮ ᱯᱷᱟᱥᱴ ᱴᱟᱭᱤᱢ᱾ ᱛᱚ ᱮᱠᱪᱩᱭᱮᱞᱤ ᱟᱹᱞᱤᱧ ᱟᱹᱰᱤ ᱥᱚᱠᱛᱚ ᱞᱤᱧ ᱵᱚᱫᱢᱟᱥ ᱛᱟᱦᱮᱸ ᱠᱟᱱᱟ ᱦᱩᱰᱤᱧ ᱨᱮ᱾ ᱛᱚ ᱟᱭᱳ ᱵᱟᱵᱟ, ᱛᱚ ᱦᱩᱰᱤᱧ ᱟᱹᱞᱤᱧᱟᱜ ᱡᱚᱠᱷᱚᱱ 3 ᱥᱟᱞ ᱦᱩᱭ ᱞᱮᱱᱟᱞᱤᱧ ᱥᱮ, ᱛᱚᱠᱷᱚᱱ ᱟᱹᱞᱤᱧ ᱦᱳᱥᱴᱮᱞ ᱞᱤᱧ ᱛᱟᱦᱮᱸ ᱠᱟᱱᱟ᱾ ᱟᱪᱪᱷᱟ, ᱟᱪᱪᱷᱟ᱾ ᱚᱱᱟ ᱡᱷᱟᱲᱜᱨᱟᱢ ᱨᱮᱜᱮ᱾ ᱟᱪᱪᱷᱟ, ᱟᱪᱪᱷᱟ᱾ ᱛᱚ ᱱᱚᱣᱟ ᱡᱟᱦᱟᱸ ᱟᱞᱵᱟᱢ ᱠᱤᱢᱵᱟ ᱯᱷᱤᱞᱢ ᱛᱮ ᱦᱤᱡᱩᱜ ᱮᱠᱴᱤᱝ ᱞᱟᱭᱤᱱ ᱫᱚ ᱛᱤᱱᱟᱹᱜ ᱢᱟᱱᱮ ᱮᱡᱽ ᱠᱷᱚᱱ ᱟᱹᱵᱤᱱᱟᱜ ᱱᱚᱣᱟ ᱢᱟᱭᱤᱱᱰ ᱨᱮ ᱛᱷᱤᱝᱠᱤᱝ ᱦᱮᱡ ᱮᱱᱟ ᱡᱮ ᱵᱟᱝᱟ ᱤᱧ ᱦᱚᱸ ᱢᱤᱫᱴᱟᱝ ᱦᱤᱨᱳᱧ ᱵᱮᱱᱟᱣᱟ, ᱠᱤ ᱚᱠᱚᱭ ᱧᱮᱞ ᱠᱟᱛᱮ? ᱵᱟᱝᱟ, ᱮᱠᱪᱩᱭᱮᱞᱤ ᱦᱤᱨᱳ ᱵᱮᱱᱟᱣ ᱨᱮᱱᱟᱜ ᱫᱚ ᱚᱠᱚᱭ ᱢᱚᱛᱞᱚᱵ ᱥᱚᱠ ᱵᱟᱭ ᱛᱟᱦᱮᱸ ᱠᱟᱱ ᱛᱤᱧᱟᱹ᱾ ᱛᱚ ᱵᱤᱨ ᱵᱟᱦᱟ ᱫᱤ ᱜᱮ ᱢᱮᱱᱟᱭᱟ, ᱤᱧ ᱫᱤᱫᱤ ᱦᱩᱭᱩᱜᱼᱟᱭ᱾ ᱟᱪᱪᱷᱟ, ᱟᱪᱪᱷᱟ᱾ ᱟᱨ ᱛᱚ ᱪᱤᱠᱟᱹᱭᱮᱱᱟ ᱥᱮ, ᱩᱱᱤ ᱧᱮᱞ ᱵᱟᱲᱟᱭᱟᱞᱤᱧ, ᱮᱞᱵᱟᱢ ᱠᱚᱞᱤᱧ ᱧᱮᱞ ᱵᱟᱲᱟᱭᱟ, ᱛᱚ ᱟᱹᱰᱤ ᱥᱚᱠᱛᱚ ᱨᱟᱹᱥᱠᱟᱹ ᱞᱤᱧ ᱵᱩᱡᱷᱟᱹᱣ ᱜᱮᱭᱟ᱾ ᱟᱪᱪᱷᱟ, ᱟᱪᱪᱷᱟ᱾ ᱛᱚ ᱯᱷᱤᱨ ᱯᱮᱦᱞᱮ ᱯᱟᱨᱢᱤᱥᱚᱱ ᱞᱤᱧ ᱦᱟᱛᱟᱣ ᱠᱮᱜᱼᱟ ᱟᱭᱳ ᱵᱟᱵᱟ ᱴᱷᱮᱱ, ᱟᱭᱳ ᱵᱟᱵᱟ ᱠᱤᱱ ᱢᱮᱱ ᱠᱮᱜᱼᱟ, "ᱯᱮᱦᱞᱮ ᱯᱟᱲᱦᱟᱜ ᱢᱮ, ᱯᱷᱤᱨ ᱮᱞᱵᱟᱢ ᱠᱚᱫᱚ᱾" ᱛᱚ ᱯᱷᱤᱨ ᱤᱧ ᱥᱚᱡᱟᱣ ᱵᱟᱲᱟ ᱠᱮᱜᱼᱟ ᱞᱤᱧ, ᱠᱚᱨᱟᱣ ᱟᱹᱞᱤᱧ ᱥᱮ ᱵᱟᱝ᱾ ᱯᱷᱤᱨ ᱟᱹᱰᱤ ᱜᱟᱱ ᱮᱜᱮᱨ ᱦᱚᱸᱞᱤᱧ ᱡᱚᱢ ᱠᱮᱜᱼᱟ ᱚᱲᱟᱜ ᱨᱮ᱾ ᱟᱪᱪᱷᱟ, ᱟᱪᱪᱷᱟ᱾ ᱯᱷᱤᱨ ᱟᱹᱰᱤ ᱜᱟᱱ ᱴᱨᱟᱭ ᱵᱟᱲᱟ ᱠᱟᱛᱮᱫ ᱯᱮᱦᱞᱮ ᱫᱚ ᱥᱴᱮᱡᱽ ᱯᱨᱳᱜᱨᱟᱢ ᱞᱤᱧ ᱠᱚᱨᱟᱣ ᱛᱟᱦᱮᱸᱜᱼᱟ, ᱟᱪᱪᱷᱟ, ᱟᱪᱪᱷᱟ᱾ ᱯᱤᱞᱪᱩ ᱢᱮᱞᱳᱰᱤ ᱛᱮ ᱰᱟᱱᱥ᱾ ᱟᱪᱪᱷᱟ᱾ ᱛᱚ ᱚᱸᱰᱮ ᱠᱷᱚᱱᱟᱜ ᱜᱮ ᱪᱟᱱᱥ ᱞᱤᱧ ᱧᱟᱢ ᱠᱮᱜᱼᱟ ᱮᱞᱵᱟᱢ ᱠᱚᱨᱟᱣ ᱞᱟᱹᱜᱤᱫ ᱯᱷᱟᱥᱴ ᱴᱟᱭᱤᱢ᱾ ᱛᱚ ᱯᱮᱦᱞᱮ ᱯᱮᱦᱞᱮ ᱫᱚ ᱯᱨᱚᱵᱞᱮᱢ ᱦᱩᱭᱮᱱ ᱜᱮᱭᱟ, ᱞᱮᱠᱤᱱ ᱵᱟᱫᱽ ᱨᱮᱫᱚ ᱚᱲᱟᱜ ᱦᱚᱲ ᱠᱚ ᱢᱮᱱ ᱠᱮᱜᱼᱟ, "ᱴᱷᱤᱠ ᱜᱮᱭᱟ, ᱟᱢ ᱱᱚᱣᱟ ᱥᱟᱱᱟᱭᱮᱫ ᱢᱮᱭᱟ ᱛᱚ ᱠᱚᱨᱟᱣ ᱢᱮ, ᱠᱳᱭ ᱫᱤᱠᱠᱟᱛ ᱵᱟᱹᱱᱩᱜᱼᱟ᱾" ᱟᱪᱪᱷᱟ᱾ ᱟᱨ ᱵᱤᱨ ᱵᱟᱦᱟ ᱫᱤ ᱦᱚᱸ ᱢᱮᱱᱟᱭᱟ, ᱟᱹᱰᱤ ᱜᱟᱱ ᱥᱟᱯᱳᱨᱴ ᱠᱟᱜ ᱞᱤᱧᱟᱭ᱾ ᱛᱚ ᱦᱩᱭᱮᱱᱟ᱾ ᱟᱹᱰᱤ ᱡᱟᱹᱥᱛᱤ, ᱟᱹᱰᱤ, ᱟᱹᱰᱤ᱾ ᱟᱪᱪᱷᱟ, ᱛᱚ ᱯᱷᱟᱥᱴ ᱥᱮᱨᱮᱧ ᱛᱟᱹᱵᱤᱱ ᱪᱮᱫ ᱛᱟᱦᱮᱸ ᱞᱮᱱᱟ ᱡᱮ ᱢᱤᱭᱩᱡᱤᱠ ᱵᱷᱤᱰᱤᱭᱳ? ᱟᱹᱞᱤᱧᱟᱜ ᱯᱷᱟᱥᱴ ᱦᱩᱭᱩᱜ ᱠᱟᱱᱟ, ᱞᱤᱰ ᱦᱩᱭᱩᱜ ᱠᱟᱱᱟ ᱟᱞᱟᱝᱟᱜ ᱫᱩᱞᱟᱹᱲ᱾ ᱟᱞᱟᱝᱟᱜ ᱫᱩᱞᱟᱹᱲ᱾ ᱟᱪᱪᱷᱟ, ᱛᱚ ᱚᱱᱟ ᱫᱚ ᱚᱠᱚᱭ ᱯᱷᱟᱥᱴ ᱟᱞᱵᱟᱢ ᱪᱟᱱᱥ ᱚᱠᱟ ᱠᱷᱚᱱ ᱵᱤᱱ ᱧᱟᱢ ᱞᱮᱜᱼᱟ? ᱚᱠᱚᱭ ᱯᱨᱚᱰᱭᱩᱥᱟᱨ ᱠᱤᱢᱵᱟ ᱚᱠᱟ ᱪᱮᱱᱮᱞ ᱠᱷᱚᱱ? ᱠᱚᱭᱞᱟ ᱟᱲᱟᱝ ᱯᱨᱚᱰᱟᱠᱥᱚᱱ ᱢᱤᱫᱴᱮᱱ ᱢᱮᱱᱟᱜᱼᱟ᱾ ᱟᱪᱪᱷᱟ, ᱟᱪᱪᱷᱟ᱾ ᱡᱟᱦᱟᱸ ᱢᱤᱫᱴᱮᱱ ᱚᱨᱠᱮᱥᱴᱨᱟ ᱴᱤᱢ ᱠᱟᱱᱟ, ᱚᱸᱰᱮ ᱦᱚᱸᱞᱤᱧ ᱰᱟᱱᱥ ᱛᱟᱦᱮᱸᱜᱼᱟ᱾ ᱟᱪᱪᱷᱟ, ᱟᱪᱪᱷᱟ᱾ ᱛᱚ ᱚᱸᱰᱮ ᱠᱷᱚᱱᱟᱜ ᱜᱮ ᱯᱷᱟᱥᱴ ᱴᱟᱭᱤᱢ ᱪᱟᱱᱥ ᱞᱤᱧ ᱧᱟᱢ ᱠᱮᱜᱼᱟ ᱟᱞᱟᱝᱟᱜ ᱫᱩᱞᱟᱹᱲ ᱛᱮ, ᱨᱟᱸᱪᱤ ᱜᱨᱩᱯ ᱠᱷᱚᱱᱟᱜ᱾ ᱟᱪᱪᱷᱟ, ᱟᱪᱪᱷᱟ᱾ ᱛᱚ ᱴᱷᱤᱠ ᱜᱮᱭᱟ᱾ ᱟᱨ ᱟᱹᱵᱤᱱ ᱡᱟᱦᱟᱸ ᱠᱤ ᱢᱟᱲᱟᱝ ᱢᱟ ᱱᱤᱛᱚᱝ ᱛᱤᱱᱟᱹᱜ ᱥᱮᱨᱢᱟ ᱦᱩᱭᱮᱱᱟ ᱟᱨᱴᱤᱥᱴ ᱦᱩᱭ ᱠᱟᱛᱮ ᱟᱹᱵᱤᱱ? ᱟᱹᱞᱤᱧᱟᱜ 3 ᱥᱟᱞ ᱦᱩᱭᱱᱟ᱾ ᱛᱚ ᱚᱱᱟ ᱢᱟᱲᱟᱝ ᱡᱟᱦᱟᱸ 3 ᱥᱮᱨᱢᱟ ᱢᱟᱲᱟᱝ, ᱩᱱ ᱡᱚᱠᱷᱟ ᱚᱠᱚᱭ ᱥᱴᱟᱨ ᱠᱚ ᱡᱟᱹᱥᱛᱤ ᱵᱤᱱ ᱢᱟᱱᱟᱣ ᱠᱚ ᱛᱟᱦᱮᱸᱫ? ᱡᱟᱦᱟᱸ ᱠᱤ ᱟᱹᱰᱤᱜᱟᱱ ᱥᱴᱟᱨ ᱦᱮᱱᱟᱜ ᱠᱚᱣᱟ, ᱞᱤᱢᱚᱱ ᱦᱮᱱᱟᱜ ᱠᱚᱣᱟ, ᱟᱨ ᱨᱟᱡᱩ ᱨᱟᱡᱽ ᱵᱤᱨᱳᱞᱤ ᱠᱚ, ᱚᱱᱠᱟ ᱟᱹᱰᱤ ᱢᱟᱨᱟᱝ ᱢᱟᱨᱟᱝ ᱟᱵᱚ ᱥᱟᱱᱛᱟᱲ ᱮᱠᱴᱚᱨ ᱮᱠᱴᱨᱮᱥ ᱠᱚ ᱢᱮᱱᱟᱜ ᱠᱚᱣᱟ᱾ ᱛᱚ ᱚᱠᱚᱭ ᱫᱚ ᱟᱹᱵᱤᱱᱤᱡ ᱯᱷᱮᱵᱟᱨᱮᱴ ᱮᱠᱴᱚᱨ ᱡᱟᱦᱟᱸᱭ ᱠᱤ ᱡᱟᱹᱥᱛᱤ ᱵᱤᱱ ᱯᱷᱳᱞᱳᱭᱮᱭᱟ ᱟᱨ ᱟᱹᱠᱤᱱᱟᱜ ᱥᱴᱟᱭᱤᱞ ᱠᱚ ᱠᱚ, ᱢᱚᱛᱞᱚᱵ ᱟᱹᱵᱤᱱᱤᱡ ᱯᱷᱮᱵᱟᱨᱮᱴ ᱚᱠᱚᱭ ᱦᱮᱱᱟᱭ? ᱟᱹᱞᱤᱧᱤᱡ ᱯᱷᱮᱵᱟᱨᱮᱴ ᱫᱚ ᱨᱟᱡᱩ ᱨᱟᱡᱽ ᱵᱷᱟᱭᱭᱟ ᱢᱮᱱᱟᱭᱟ᱾ ᱟᱪᱪᱷᱟ, ᱟᱪᱪᱷᱟ᱾ ᱯᱷᱮᱵᱟᱨᱮᱴ ᱫᱚ᱾ ᱟᱪᱪᱷᱟ᱾ ᱟᱨ ᱮᱠᱴᱨᱮᱥ ᱫᱚ ᱚᱞᱣᱮᱡᱽ ᱢᱮᱱᱟᱭ ᱜᱮᱭᱟ, ᱵᱤᱨᱵᱟᱫᱤ ᱢᱟ ᱢᱮᱱᱟᱭ ᱜᱮᱭᱟ᱾ ᱟᱪᱪᱷᱟ᱾ ᱮᱠᱴᱤᱝ ᱟᱹᱰᱤ ᱡᱟᱹᱥᱛᱤ ᱞᱤᱧ ᱠᱩᱥᱤᱭᱟᱜᱼᱟ᱾ ᱟᱨ ᱚᱱᱟ ᱢᱟ ᱡᱚᱛᱚ, ᱪᱮᱫ ᱞᱤᱧ ᱢᱮᱱᱟ, ᱡᱚᱛᱚ ᱥᱤᱱᱤᱭᱟᱨ ᱠᱚ ᱠᱟᱱᱟ ᱠᱚ, ᱟᱞᱮᱨᱮᱱ ᱟᱭᱰᱚᱞ ᱠᱟᱱᱟ ᱠᱚ ᱡᱚᱛᱚ ᱜᱮ᱾ ᱞᱮᱠᱤᱱ ᱱᱤᱭᱟᱹ ᱡᱮᱱᱟᱨᱮᱥᱚᱱ, ᱡᱟᱦᱟᱸ ᱱᱤᱭᱩ ᱡᱮᱱᱟᱨᱮᱥᱚᱱ ᱦᱮᱡ ᱠᱟᱱᱟ, ᱱᱚᱣᱟ ᱨᱮᱫᱚ ᱯᱷᱮᱵᱟᱨᱮᱴ ᱠᱟᱱᱟᱭ ᱮᱡ ᱮ ᱮᱠᱴᱚᱨ ᱫᱚ ᱨᱟᱱᱤ ᱵᱮᱜᱚᱢ᱾ ᱟᱭᱟᱜ ᱮᱠᱴᱤᱝ, ᱣᱟᱣ᱾ ᱟᱪᱪᱷᱟ, ᱟᱪᱪᱷᱟ᱾ ᱢᱚᱛᱞᱚᱵ, ᱣᱟᱣ᱾ ᱵᱟᱹᱞᱤᱧ ᱞᱟᱹᱭ ᱫᱟᱲᱮᱭᱟᱜᱼᱟ ᱪᱮᱫ ᱦᱚᱸ ᱩᱱᱤᱭᱟᱜ ᱵᱟᱨᱮ ᱛᱮᱫᱚ᱾ ᱢᱮᱞ ᱨᱮ? ᱢᱮᱞ ᱨᱮ ᱞᱤᱢᱚᱱ ᱟᱹᱰᱤ ᱵᱮᱥ ᱠᱚᱨᱟᱣᱟᱭ᱾ ᱟᱪᱪᱷᱟ, ᱟᱪᱪᱷᱟ᱾ ᱩᱱᱤᱭᱟᱜ ᱰᱟᱱᱥ ᱥᱴᱟᱭᱤᱞ ᱟᱹᱰᱤ ᱜᱟᱡᱟᱵ ᱛᱟᱭᱟ᱾ ᱟᱪᱪᱷᱟ, ᱟᱪᱪᱷᱟ᱾ ᱵᱟᱝ, ᱩᱱᱠᱩ ᱢᱟ ᱡᱚᱛᱚ ᱜᱮᱠᱚ ᱠᱩᱥᱤᱭᱟᱜᱼᱟ, ᱥᱴᱟᱭᱞᱤᱥ ᱥᱴᱟᱨ ᱦᱚᱸ ᱧᱩᱛᱩᱢ ᱛᱮ᱾ ᱥᱴᱟᱭᱞᱤᱥ ᱥᱴᱟᱨ ᱠᱟᱱᱟᱭ᱾ ᱦᱳᱭ᱾ ᱟᱨ ᱚᱱᱟ ᱯᱚᱨᱮ ᱟᱨᱦᱚᱸ ᱦᱮᱱᱟᱜ ᱠᱚᱜᱮᱭᱟ ᱟᱹᱰᱤᱜᱟᱱ, ᱱᱤᱛᱚᱜ ᱱᱟᱣᱟ ᱜᱤᱫᱽᱨᱟᱹ ᱠᱚ ᱦᱤᱡᱩᱜ ᱠᱟᱱ ᱜᱮᱭᱟ᱾ ᱟᱨ ᱛᱟᱨᱯᱚᱨᱮ ᱱᱤᱛᱚᱝ ᱟᱹᱵᱤᱱᱟᱜ ᱦᱚᱸ ᱟᱹᱰᱤ ᱵᱮᱥ ᱵᱤᱱ ᱠᱟᱹᱢᱤᱭᱮᱫᱼᱟ, ᱧᱮᱞᱚᱜᱚᱜ ᱠᱟᱱ ᱜᱮᱭᱟ᱾ ᱟᱨ ᱱᱚᱝᱠᱟ ᱜᱮ ᱠᱚᱨᱟᱣ ᱤᱫᱤ ᱵᱤᱱ᱾ ᱡᱚᱦᱟᱨ ᱜᱮ ᱟᱨ ᱜᱩᱰ ᱢᱚᱨᱱᱤᱝ᱾ ᱛᱮᱦᱮᱧ ᱟᱹᱞᱤᱧ ᱥᱟᱞᱟᱜ ᱦᱮᱱᱟᱜ ᱠᱤᱱᱟ ᱩᱢᱩᱞ ᱫᱟ ᱛᱟᱹᱠᱤᱱ᱾ ᱟᱹᱵᱤᱱᱟᱜ ᱢᱟᱲᱟᱝ ᱥᱮᱫ ᱪᱮᱫ ᱥᱮᱨᱮᱧ ᱦᱤᱡᱩᱜ ᱠᱟᱱᱟ ᱦᱟᱸᱜ? ᱟᱹᱞᱤᱧᱟᱜ ᱫᱚ ᱠᱚᱝᱠᱟ ᱠᱚᱝᱠᱤ ᱦᱤᱡᱩᱜ ᱠᱟᱱᱟ, ᱡᱟᱦᱟᱸ ᱫᱚ ᱵᱟᱨᱤᱯᱟᱫᱟ ᱤᱱᱰᱤᱡᱤᱱᱟᱥ ᱥᱚᱨᱴ ᱯᱷᱤᱞᱢ ᱯᱷᱮᱥᱴᱤᱵᱷᱟᱞ ᱨᱮ ᱥᱟᱵᱢᱤᱴᱚᱜ ᱠᱟᱱᱟ᱾ ᱛᱚ ᱚᱸᱰᱮ ᱜᱮ ᱨᱤᱞᱤᱡᱚᱜᱼᱟ ᱯᱷᱟᱥᱴ ᱴᱟᱭᱤᱢ, ᱚᱸᱰᱮ ᱜᱮᱞᱮ ᱨᱤᱞᱤᱡᱮᱜᱼᱟ᱾ ᱟᱪᱪᱷᱟ᱾ ᱛᱚ ᱚᱱᱟᱜᱮ ᱯᱟᱵᱽᱞᱤᱠ ᱴᱷᱮᱱ ᱦᱟᱸᱜ ᱡᱟᱱᱟᱣ ᱪᱮᱫ ᱞᱮᱠᱟ ᱠᱩᱥᱤᱭᱟᱜ ᱠᱟᱱᱟ ᱠᱚ ᱥᱮ ᱵᱟᱝ, ᱵᱟᱠᱷᱟᱱ ᱫᱚ ᱟᱨᱚ ᱵᱮᱴᱟᱨ ᱠᱷᱚᱱᱟᱜ ᱵᱮᱴᱟᱨ ᱠᱟᱹᱢᱤ ᱦᱩᱭᱩᱜᱼᱟ᱾ ᱥᱟᱱᱛᱟᱲᱤ ᱤᱱᱰᱟᱥᱴᱨᱤ ᱞᱟᱦᱟ ᱞᱟᱹᱜᱤᱫ ᱛᱚ ᱠᱤᱪᱷᱩ ᱫᱚ ᱠᱚᱨᱟᱣ ᱠᱟᱛᱮ ᱜᱮ ᱦᱩᱭᱩᱜᱼᱟ ᱥᱮ᱾ ᱟᱪᱪᱷᱟ, ᱟᱹᱵᱤᱱ ᱱᱤᱛᱚᱝ ᱫᱷᱟᱹᱵᱤᱡ ᱛᱤᱱᱟᱹᱜ ᱴᱤ ᱰᱟᱭᱨᱮᱠᱴᱚᱨ ᱴᱷᱮᱱ ᱵᱤᱱ ᱠᱟᱹᱢᱤ ᱟᱠᱟᱫᱼᱟ? ᱛᱚ ᱩᱱᱠᱩ ᱵᱷᱤᱛᱤᱨ ᱨᱮ ᱯᱷᱮᱵᱟᱨᱮᱴ ᱰᱟᱭᱨᱮᱠᱴᱚᱨ ᱫᱚ ᱚᱠᱚᱭ ᱟᱹᱵᱤᱱᱤᱡ? ᱢᱟᱱᱮ ᱵᱮᱥᱴ ᱰᱟᱭᱨᱮᱠᱥᱚᱱ ᱮ ᱮᱢᱮᱜᱼᱟ ᱠᱤᱢᱵᱟ ᱵᱮᱥ ᱠᱚᱱᱥᱮᱯᱴ ᱮ ᱮᱢ ᱫᱟᱲᱮᱭᱟᱜ ᱠᱟᱱᱟ ᱚᱱᱠᱟ? ᱟᱪᱪᱷᱟ, ᱵᱮᱥᱴ ᱠᱚᱱᱥᱮᱯᱴ ᱵᱟᱨᱭᱟ ᱢᱮᱱᱟᱜ ᱠᱤᱱᱟ ᱤᱧᱟᱹᱜ, ᱢᱚᱛᱞᱚᱵ ᱤᱧ ᱴᱷᱮᱱ ᱫᱚ᱾ ᱢᱤᱫᱴᱮᱱ ᱦᱩᱭᱩᱜ ᱠᱟᱱᱟ ᱦᱚᱯᱚᱱ ᱫᱟ, ᱡᱟᱦᱟᱸ ᱵᱟᱨᱤᱯᱟᱫᱟ ᱨᱤᱱᱤᱡ, ᱟᱨ ᱢᱤᱫᱴᱮᱱ ᱦᱩᱭᱩᱜ ᱠᱟᱱᱟᱭ ᱠᱩᱢᱟᱨ ᱵᱤᱨ ᱥᱚᱨᱮᱱ, ᱡᱟᱦᱟᱸ ᱡᱷᱟᱲᱜᱨᱟᱢ ᱠᱷᱚᱱᱟᱜ ᱜᱮ ᱢᱮᱱᱟᱭᱟ᱾ ᱥᱴᱮᱱᱰ ᱵᱟᱭ ᱢᱤᱫᱴᱮᱱ ᱜᱮ ᱜᱨᱩᱯ ᱛᱟᱞᱮ, ᱟᱪᱪᱷᱟ, ᱡᱷᱟᱲᱜᱨᱟᱢ ᱠᱷᱚᱱᱟᱜ ᱮᱞᱵᱟᱢ ᱠᱚᱨᱟᱣ ᱞᱟᱹᱜᱤᱫ᱾ ᱛᱚ ᱠᱩᱢᱟᱨ ᱵᱤᱨ ᱥᱚᱨᱮᱱ ᱟᱹᱰᱤ ᱵᱮᱥ᱾ ᱟᱪᱪᱷᱟ, ᱟᱪᱪᱷᱟ᱾ ᱛᱚ ᱩᱱᱠᱩ ᱢᱟ ᱛᱷᱚᱲᱟ ᱟᱞᱵᱟᱢ ᱨᱤᱱᱤᱡ ᱰᱟᱭᱨᱮᱠᱴᱚᱨ ᱡᱟᱦᱟᱸ ᱦᱚᱯᱚᱱ ᱫᱟ ᱵᱤᱱ ᱞᱟᱹᱭ ᱠᱮᱜᱼᱟ ᱟᱨ ᱠᱩᱢᱟᱨ ᱵᱤᱨ ᱡᱟᱦᱟᱸ ᱵᱤᱱ ᱞᱟᱹᱭ ᱠᱮᱜᱼᱟ, ᱛᱚ ᱨᱤᱭᱮᱞ ᱞᱟᱭᱤᱯᱷ ᱨᱮ ᱚᱱᱠᱟ ᱚᱠᱚᱭ ᱰᱟᱭᱨᱮᱠᱥᱚᱱ ᱮᱢᱚᱜ ᱵᱟᱠᱷᱨᱟ ᱚᱱᱠᱟ ᱚᱠᱚᱭᱟᱜ ᱢᱟᱱᱮ ᱞᱟᱭᱤᱯᱷ ᱴᱟᱭᱤᱢ ᱵᱤᱱ ᱮᱠᱴᱤᱝᱟ ᱱᱟᱦᱟᱜ, ᱠᱤ ᱨᱟᱜᱟᱵᱤᱱ ᱞᱟᱸᱫᱟᱭᱟᱵᱤᱱ, ᱚᱱᱠᱟ ᱚᱠᱚᱭ ᱢᱟᱱᱮ ᱚᱲᱟᱜ ᱦᱚᱲ ᱠᱚᱠᱚ ᱡᱩᱜᱟᱹᱲ ᱟᱠᱟᱫᱼᱟ ᱪᱮ ᱟᱹᱵᱤᱱ ᱚᱱᱠᱟ ᱡᱟᱦᱟᱸᱭᱟᱜ ᱰᱟᱭᱨᱮᱠᱥᱚᱱ ᱛᱮ ᱢᱟᱱᱮ ᱥᱟᱨᱟ ᱡᱤᱵᱚᱱ? ᱞᱟᱭᱤᱯᱷ ᱨᱮᱱᱟᱜ ᱰᱟᱭᱨᱮᱠᱥᱚᱱ ᱫᱚ ᱤᱧ ᱵᱟᱵᱟ ᱜᱮ ᱠᱟᱱᱟᱭ ᱦᱟᱸᱜ᱾ ᱡᱟᱦᱟᱸ ᱥᱮᱫ ᱜᱮ ᱦᱟᱯᱟ ᱟᱹᱪᱩᱨᱚᱜᱼᱟ, ᱤᱧ ᱦᱚᱸ ᱚᱱᱛᱮ ᱜᱤᱧ ᱟᱹᱪᱩᱨᱚᱜᱼᱟ᱾ ᱵᱟᱝ, ᱟᱨ ᱢᱤᱫ ᱦᱚᱲ ᱦᱤᱡᱩᱜ ᱜᱮᱫᱚ ᱱᱟᱦᱟᱜ ᱢᱟᱱᱮ ᱞᱟᱭᱤᱯᱷ ᱴᱟᱭᱤᱢ ᱵᱟᱠᱷᱨᱟ᱾ ᱮ ᱵᱟᱵᱟ᱾ ᱟᱪᱪᱷᱟ, ᱵᱟᱝᱟ, ᱵᱟᱹᱦᱩ ᱢᱮᱱᱟᱭᱟ᱾ ᱟᱪᱪᱷᱟ᱾ ᱟᱨ ᱢᱤᱫᱴᱮᱱ ᱵᱮᱴᱟ ᱦᱚᱸ ᱢᱮᱱᱟᱭ ᱜᱮᱭᱟ᱾ ᱟᱪᱪᱷᱟ, ᱟᱹᱵᱤᱱ? ᱦᱳᱭ᱾ ᱟᱪᱪᱷᱟ᱾ ᱵᱟᱹᱞᱤᱧ ᱴᱷᱤᱠᱟᱹᱜ ᱠᱟᱱᱟ ᱥᱮ᱾ ᱟᱪᱪᱷᱟ, ᱟᱪᱪᱷᱟ᱾ ᱱᱚᱣᱟ ᱫᱚ ᱥᱤᱠᱨᱮᱴ ᱛᱟᱦᱮᱸ ᱞᱮᱱᱟ, ᱡᱚᱛᱚ ᱦᱚᱲ ᱟᱸᱡᱚᱢ ᱫᱚᱦᱚᱭ ᱯᱮ᱾ ᱵᱟᱝᱟ᱾ ᱟᱪᱪᱷᱟ, ᱵᱟᱝ, ᱥᱟᱹᱨᱤ ᱜᱮ᱾ ᱦᱮᱸ᱾ ᱢᱚᱛᱞᱚᱵ, ᱟᱹᱰᱤ ᱫᱤᱱ ᱦᱩᱭ ᱠᱟᱱᱟ᱾ ᱟᱪᱪᱷᱟ᱾ 3-4 ᱥᱟᱞ ᱜᱟᱱ ᱦᱩᱭᱱᱟ᱾ ᱤᱱᱰᱟᱥᱴᱨᱤ ᱨᱮ ᱠᱤᱪᱷᱩ ᱠᱤᱪᱷᱩ ᱦᱚᱲ ᱠᱚ ᱵᱟᱲᱟᱭᱟ, ᱠᱤᱪᱷᱩ ᱦᱚᱲ ᱵᱟᱠᱚ ᱵᱟᱲᱟᱭᱟ᱾ ᱟᱪᱪᱷᱟ᱾ ᱛᱚ ᱱᱮᱛᱟᱨ ᱞᱤᱧ ᱵᱷᱟᱹᱵᱤ ᱠᱮᱜᱼᱟ ᱡᱮ ᱦᱮᱸ, ᱞᱟᱹᱭ ᱥᱚᱫᱚᱨ ᱫᱚᱨᱠᱟᱨ᱾ ᱟᱪᱪᱷᱟ, ᱰᱟᱭᱨᱮᱠᱥᱚᱱ ᱦᱚᱲ ᱫᱚ ᱦᱮᱡ ᱦᱩᱭ ᱟᱠᱟᱱᱟ ᱠᱤᱱ᱾ ᱦᱳᱭ, ᱦᱳᱭ, ᱦᱳᱭ᱾ ᱛᱚ ᱟᱹᱠᱤᱱᱟᱜ ᱰᱟᱭᱨᱮᱠᱥᱚᱱ ᱨᱮ ᱟᱹᱵᱤᱱ ᱵᱤᱱ ᱛᱟᱲᱟᱢᱮᱜᱼᱟ ᱥᱮ ᱟᱹᱵᱤᱱᱟᱜ ᱰᱟᱭᱨᱮᱠᱥᱚᱱ ᱨᱮ ᱟᱹᱠᱤᱱ ᱠᱤᱱ ᱛᱟᱲᱟᱢᱮᱜᱼᱟ? ᱮᱠᱪᱩᱭᱮᱞᱤ ᱵᱟᱱᱟᱨ ᱜᱮ ᱢᱤᱫ ᱜᱮᱭᱟᱞᱤᱧ᱾ ᱟᱪᱪᱷᱟ᱾ ᱟᱭᱟᱜ ᱰᱟᱭᱨᱮᱠᱥᱚᱱ ᱛᱮ ᱟᱹᱞᱤᱧ ᱞᱤᱧ ᱪᱟᱞᱟᱜ ᱠᱟᱱᱟ, ᱟᱹᱞᱤᱧᱟᱜ ᱰᱟᱭᱨᱮᱠᱥᱚᱱ ᱛᱮ ᱟᱡ ᱦᱚᱸ ᱪᱟᱞᱟᱜ ᱠᱟᱱᱟᱭ᱾ ᱛᱚ ᱟᱪᱪᱷᱟ, ᱟᱪᱪᱷᱟ᱾ ᱵᱮᱥ ᱠᱟᱛᱷᱟ᱾ ᱛᱚ ᱚᱠᱚᱭ ᱦᱚᱸ ᱵᱟᱠᱚ ᱵᱟᱰᱟᱭ ᱞᱮᱜᱼᱟ᱾ ᱛᱚ ᱵᱷᱟᱹᱜᱤ ᱠᱟᱛᱷᱟ ᱜᱮ ᱞᱟᱹᱭ ᱠᱮᱜᱼᱟ ᱵᱤᱱ, ᱱᱚᱣᱟ ᱟᱹᱰᱤ ᱦᱚᱲ ᱵᱟᱠᱚ ᱥᱚᱫᱚᱨᱟ ᱱᱚᱝᱠᱟ ᱠᱟᱛᱷᱟ ᱠᱤ ᱵᱟᱝᱟ ᱤᱧ ᱫᱚ ᱦᱤᱨᱳ ᱠᱟᱹᱱᱟᱹᱧ ᱟᱨ ᱯᱟᱪᱮᱫ ᱚᱠᱚᱭ ᱠᱩᱲᱤ ᱠᱚᱠᱚ ᱤᱭᱟᱹᱧᱟ᱾ ᱛᱟᱞᱟ ᱨᱮᱦᱚᱸ ᱢᱤᱫᱴᱟᱝ ᱟᱹᱞᱤᱧ ᱠᱮᱥ ᱞᱤᱧ ᱟᱸᱡᱚᱢ ᱞᱮᱜᱼᱟ ᱡᱮ ᱯᱷᱮᱥᱵᱩᱠ ᱵᱤᱥᱚᱭ, ᱚᱱᱟ ᱠᱚᱢᱯᱞᱤᱴ ᱵᱟᱹᱞᱤᱧ ᱵᱟᱰᱟᱭᱟ, ᱢᱤᱫᱴᱟᱝ ᱞᱟᱭᱤᱵᱷ ᱵᱤᱱ ᱦᱮᱡ ᱞᱮᱱᱟ ᱠᱤ ᱟᱹᱵᱤᱱᱟᱜ ᱯᱷᱮᱠ ᱟᱭᱰᱤ ᱛᱮ ᱚᱠᱚᱭ ᱪᱚ ᱠᱩᱲᱤ ᱠᱚ ᱨᱚᱯᱚᱲᱮᱫ ᱠᱚᱣᱟ᱾ ᱛᱚ ᱚᱱᱟ ᱵᱤᱥᱚᱭ ᱟᱹᱵᱤᱱ ᱥᱟᱞᱟᱜ ᱦᱚᱸ ᱵᱟᱝᱟ, ᱟᱹᱰᱤᱜᱟᱱ ᱞᱤᱢᱚᱱ ᱥᱟᱞᱟᱜ ᱦᱚᱸ ᱦᱩᱭᱩᱜ ᱠᱟᱱᱟ᱾ ᱟᱹᱵᱤᱱᱟᱜ ᱧᱩᱛᱩᱢ ᱥᱟᱨᱪ ᱵᱤᱱ, ᱡᱟᱦᱟᱸ ᱦᱤᱨᱳᱭᱟᱜ ᱜᱮ ᱧᱩᱛᱩᱢ ᱪᱚ ᱥᱟᱨᱪ ᱵᱤᱱ ᱯᱷᱮᱥᱵᱩᱠ ᱨᱮ, ᱛᱚ 10ᱴᱤ ᱜᱟᱱ ᱠᱤ 30ᱴᱤ ᱜᱟᱱ ᱮᱠᱟᱣᱩᱱᱴ ᱚᱰᱚᱠᱚᱜᱼᱟ᱾ ᱛᱚ ᱩᱱᱠᱩ ᱪᱮᱫ ᱠᱷᱟᱹᱛᱤᱨ ᱚᱱᱟ ᱟᱠᱚᱣᱟᱜ ᱪᱮᱫ ᱞᱟᱵᱷ ᱠᱚ ᱧᱟᱢᱮᱫᱼᱟ ᱩᱱᱠᱩ? ᱪᱮᱫ ᱵᱤᱱ ᱢᱮᱛᱟ ᱠᱚᱣᱟ ᱡᱟᱦᱟᱸᱭ ᱯᱷᱮᱠ ᱮᱠᱟᱣᱩᱱᱴ? ᱢᱮᱱ ᱫᱚ ᱵᱟᱝ, ᱡᱟᱦᱟᱸᱭ, ᱢᱚᱛᱞᱚᱵ, ᱟᱹᱞᱤᱧ ᱛᱚᱨᱚᱯ ᱠᱷᱚᱱᱟᱜ ᱢᱤᱫᱴᱮᱱ ᱜᱮ ᱠᱟᱛᱷᱟ᱾ ᱧᱮᱞ ᱢᱮ, ᱟᱞᱮ ᱢᱟ ᱮᱭᱥᱮ ᱵᱷᱤ ᱦᱚᱸ ᱤᱱᱰᱟᱥᱴᱨᱤ ᱨᱮ ᱡᱟᱦᱟᱸᱭ ᱮᱞᱵᱟᱢ ᱠᱚᱠᱚ ᱠᱚᱨᱟᱣᱮᱫᱼᱟ ᱥᱮ, ᱫᱩᱱᱤᱭᱟᱹ ᱦᱚᱲ ᱴᱷᱮᱱ ᱫᱚ ᱵᱟᱹᱲᱤᱡ ᱜᱮᱠᱚ ᱛᱟᱦᱮᱱᱟ᱾ ᱫᱩᱱᱤᱭᱟᱹ ᱦᱚᱲ ᱴᱷᱮᱱ ᱵᱟᱹᱲᱤᱡ ᱜᱮᱭᱟ ᱠᱚ᱾ ᱚᱱᱟ ᱢᱟ ᱡᱚᱛᱚ ᱦᱚᱲ ᱜᱮᱠᱚ ᱵᱟᱲᱟᱭ ᱜᱮᱭᱟ᱾ ᱠᱤᱱᱛᱩ ᱱᱚᱝᱠᱟᱱ ᱟᱞᱚᱯᱮ ᱠᱟᱹᱢᱤᱭᱟ ᱡᱮ ᱟᱞᱮ ᱵᱟᱹᱲᱤᱡ ᱠᱷᱚᱱ ᱟᱨᱚ ᱡᱟᱹᱥᱛᱤ ᱞᱮ ᱵᱟᱹᱲᱤᱡᱚᱜ ᱢᱟ᱾ ᱛᱚ ᱯᱨᱚᱵᱞᱮᱢ ᱩᱛᱟᱹᱨᱚᱜᱼᱟ᱾ ᱟᱞᱮ ᱤᱱᱰᱟᱥᱴᱨᱤ ᱞᱟᱦᱟ ᱞᱟᱹᱜᱤᱫ ᱞᱮ ᱠᱳᱥᱤᱥᱮᱜᱼᱟ, ᱟᱨ ᱟᱯᱮ ᱡᱩᱫᱤ ᱛᱟᱞᱟ ᱦᱚᱨ ᱨᱮ ᱪᱟᱞᱟᱣ ᱠᱟᱛᱮ ᱯᱮ ᱠᱮᱪᱮᱫ ᱞᱮᱭᱟ, ᱛᱚ ᱟᱞᱮ ᱪᱤᱠᱟᱹᱛᱮ ᱤᱱᱰᱟᱥᱴᱨᱤ ᱞᱮ ᱞᱟᱦᱟᱭᱟ? ᱚᱱᱟ ᱫᱚ ᱥᱟᱹᱨᱤ ᱠᱟᱛᱷᱟ ᱠᱟᱱᱟ᱾ ᱫᱤᱠᱠᱟᱛᱚᱜᱼᱟ, ᱟᱹᱰᱤ ᱡᱟᱹᱥᱛᱤ ᱫᱤᱠᱠᱟᱛᱚᱜᱼᱟ᱾ ᱛᱚ ᱱᱚᱰᱮ ᱪᱚᱱᱫᱚᱨ ᱵᱷᱟᱭ, ᱪᱚᱱᱫᱚᱱ ᱫᱟ, ᱢᱤᱣᱡᱤᱠ ᱰᱟᱭᱨᱮᱠᱴᱚᱨ ᱪᱚᱱᱫᱚᱱ ᱫᱟ᱾ ᱩᱱᱤ ᱢᱤᱫᱴᱮᱱ ᱠᱟᱛᱷᱟ ᱠᱤᱱ ᱢᱮᱱ ᱞᱮᱜᱼᱟ ᱡᱮ ᱤᱱᱰᱟᱥᱴᱨᱤ ᱨᱟᱠᱟᱵ ᱠᱟᱱᱟ, ᱛᱚ ᱱᱤᱭᱟᱹ ᱡᱤᱱᱤᱥ ᱠᱚᱫᱚ ᱯᱨᱚᱵᱞᱮᱢ ᱦᱩᱭᱩᱜ ᱜᱮᱭᱟ᱾ ᱟᱹᱰᱤ ᱡᱟᱹᱥᱛᱤ, ᱚᱱᱟ ᱠᱚᱢᱮᱱᱴ ᱟᱹᱰᱤ ᱡᱟᱹᱥᱛᱤ ᱞᱤᱧ ᱠᱩᱥᱤᱭᱟᱫᱟ᱾ ᱪᱚᱱᱫᱚᱱ ᱵᱷᱟᱭ ᱡᱟᱦᱟᱸ ᱠᱚᱢᱮᱱᱴ ᱠᱮᱜᱼᱟᱭ ᱥᱮ, ᱟᱹᱰᱤ ᱡᱟᱹᱥᱛᱤ ᱞᱤᱧ ᱠᱩᱥᱤᱭᱟᱫ ᱛᱟᱭᱟ᱾ ᱟᱪᱪᱷᱟ᱾ ᱤᱱᱰᱟᱥᱴᱨᱤ ᱞᱟᱦᱟᱜ ᱠᱟᱱᱟ ᱛᱚ ᱱᱚᱣᱟ ᱠᱚᱫᱚ ᱯᱨᱚᱵᱞᱮᱢ ᱦᱤᱡᱩᱜ ᱜᱮᱭᱟ᱾ ᱦᱤᱡᱩᱜ ᱜᱮᱭᱟ᱾ ᱱᱚᱣᱟ ᱠᱚ ᱯᱷᱮᱥ ᱠᱟᱛᱮ ᱡᱩᱫᱤ ᱯᱮ ᱞᱟᱦᱟ ᱫᱟᱲᱮᱭᱟᱜᱼᱟ ᱛᱚ ᱟᱯᱮ ᱫᱚ ᱭᱟ ᱛᱚ ᱮᱠᱴᱚᱨ ᱠᱟᱱᱟ ᱯᱮ ᱭᱟ ᱛᱚ ᱮᱠᱴᱨᱮᱥ ᱠᱟᱱᱟ ᱯᱮ᱾ ᱦᱳᱭ᱾ ᱟᱨ ᱵᱟᱝᱠᱷᱟᱱ ᱵᱮᱥ ᱯᱮ ᱠᱟᱹᱢᱤ ᱫᱟᱲᱮᱭᱟᱜᱼᱟ᱾ ᱦᱳᱭ᱾ ᱱᱚᱣᱟ ᱡᱤᱱᱤᱥ ᱢᱟ ᱦᱩᱭᱩᱜ ᱠᱟᱱ ᱜᱮᱭᱟ ᱟᱨ ᱠᱚᱱᱴᱨᱳᱵᱷᱟᱨᱥᱤ ᱫᱚ ᱞᱮᱛᱟᱲ ᱜᱮ ᱛᱟᱦᱮᱱ ᱜᱮᱭᱟ᱾ ᱱᱤᱛᱚᱜ ᱢᱟ ᱱᱚᱣᱟ ᱢᱟ ᱥᱴᱟᱨᱴᱤᱝ ᱠᱟᱱᱟ, ᱯᱷᱮᱥᱵᱩᱠ ᱠᱷᱚᱱ ᱦᱩᱭ ᱟᱠᱟᱱᱟ, ᱢᱟᱲᱟᱝ ᱥᱮᱫ ᱪᱮᱫ ᱪᱮᱫ ᱦᱩᱭᱩᱜᱼᱟ ᱟᱨᱦᱚᱸ ᱟᱵᱚᱣᱟᱜ ᱤᱱᱰᱟᱥᱴᱨᱤ ᱛᱤᱱ ᱡᱚᱠᱷᱚᱱ ᱜᱨᱳᱜᱼᱟ᱾ ᱦᱮᱸ, ᱟᱨ ᱚᱰᱤᱭᱮᱱᱥ ᱴᱷᱮᱱ ᱤᱧᱟᱹᱜ ᱢᱤᱫᱴᱮᱱ ᱜᱮ ᱟᱨᱫᱟᱥ, ᱱᱤᱝᱠᱟᱹ ᱯᱨᱚᱵᱞᱮᱢ ᱡᱟᱛᱮ ᱵᱟᱝ ᱠᱨᱤᱭᱮᱴᱚᱜ ᱢᱟ, ᱟᱞᱚᱯᱮ ᱠᱟᱹᱢᱤᱭᱟ᱾ ᱯᱨᱚᱵᱞᱮᱢ ᱩᱛᱟᱹᱨᱚᱜ ᱠᱟᱱᱟ, ᱟᱞᱮ ᱱᱤᱡᱮ ᱡᱤᱱᱫᱮᱜᱤ ᱨᱮ ᱯᱨᱚᱵᱞᱮᱢᱚᱜ ᱠᱟᱱᱟ᱾ ᱡᱮᱢᱚᱱ ᱤᱧ ᱚᱱᱟ ᱯᱨᱚᱵᱞᱮᱢ ᱠᱷᱟᱹᱛᱤᱨ ᱚᱲᱟᱜ ᱨᱮ ᱟᱹᱰᱤ ᱜᱟᱱ ᱠᱟᱛᱷᱟᱧ ᱟᱸᱡᱚᱢ ᱠᱮᱜᱼᱟ᱾ ᱦᱳᱭ᱾ ᱛᱚ ᱚᱱᱟ ᱠᱚᱜᱮ ᱚᱰᱤᱭᱮᱱᱥ ᱤᱧ ᱢᱮᱛᱟ ᱯᱮ, ᱡᱟᱦᱟᱸᱭ ᱜᱮ ᱡᱟᱦᱟᱸᱭ ᱟᱨᱴᱤᱥᱴ ᱨᱮᱱ ᱯᱷᱮᱱ ᱠᱚ ᱦᱮᱱᱟᱜ ᱯᱮᱭᱟ, ᱛᱚ ᱫᱷᱚᱨᱚ ᱯᱷᱮᱥᱵᱩᱠ ᱮᱠᱟᱣᱩᱱᱴ ᱯᱮ ᱠᱷᱩᱞᱟᱹᱣᱮᱫᱼᱟ, ᱴᱷᱤᱠ ᱜᱮᱭᱟ, ᱠᱤᱱᱛᱩ ᱨᱚᱝ ᱤᱭᱩᱡᱽ ᱟᱞᱚᱯᱮ, ᱢᱟᱱᱮ ᱨᱚᱝ ᱦᱚᱨ ᱛᱮ ᱟᱞᱚᱯᱮ ᱥᱮᱱᱚᱜᱼᱟ᱾ ᱡᱟᱦᱟᱸ ᱞᱮᱠᱟ ᱠᱩᱲᱤ ᱠᱚ ᱠᱚ ᱢᱮᱥᱮᱡᱽ ᱟᱠᱚ ᱠᱟᱱᱟ ᱧᱤᱫᱟᱹ ᱟᱫᱟ, ᱵᱷᱤᱰᱤᱭᱳ ᱠᱚᱞᱮᱫᱼᱟ ᱠᱚ, ᱟᱨ ᱱᱚᱝᱠᱟ ᱡᱤᱱᱤᱥ ᱟᱞᱚ ᱦᱩᱭᱩᱜ ᱢᱟ᱾ ᱢᱤᱫ ᱦᱚᱲᱟᱜ ᱧᱩᱛᱩᱢ ᱠᱷᱟᱨᱟᱯ ᱠᱟᱛᱮ ᱪᱮᱫ ᱞᱟᱵᱷ? ᱟᱨ ᱟᱹᱵᱤᱱᱤᱡ ᱯᱷᱮᱵᱟᱨᱮᱴ ᱰᱟᱭᱨᱮᱠᱴᱚᱨ, ᱢᱤᱣᱡᱤᱠ ᱰᱟᱭᱨᱮᱠᱴᱚᱨ ᱚᱠᱚᱭ? ᱪᱚᱱᱫᱚᱱ ᱵᱷᱟᱭ᱾ ᱟᱨ ᱯᱷᱮᱵᱟᱨᱮᱴ ᱥᱤᱝᱜᱟᱨ ᱢᱮᱞ ᱯᱷᱤᱢᱮᱞ? ᱢᱮᱞ? ᱢᱮᱞ ᱚᱠᱚᱭ ᱢᱮᱱᱟᱭᱟ? ᱟᱹᱞᱤᱧ ᱫᱚ ᱢᱮᱞ ᱵᱚᱞᱛᱮ ᱟᱹᱞᱤᱧ ᱠᱩᱢᱟᱨ ᱵᱤᱨ ᱜᱮ ᱡᱟᱦᱟᱸᱭ ᱢᱮᱱᱟᱭᱟ, ᱥᱤᱝᱜᱟᱨ ᱠᱟᱱ ᱛᱟᱹᱞᱤᱧᱟᱭ, ᱟᱪᱪᱷᱟ᱾ ᱟᱹᱞᱤᱧ ᱫᱚ ᱩᱱᱤᱭᱟᱜ ᱥᱮᱨᱮᱧ ᱨᱮᱜᱮ ᱡᱟᱹᱥᱛᱤ ᱞᱤᱧ ᱠᱚᱨᱟᱣ ᱠᱟᱜᱼᱟ, ᱠᱩᱥᱤᱭᱟᱜᱼᱟ ᱞᱤᱧ᱾ ᱟᱪᱪᱷᱟ, ᱟᱨ ᱛᱚ ᱠᱩᱢᱟᱨ ᱵᱤᱨ᱾ ᱯᱷᱤᱢᱮᱞ ᱡᱟᱦᱟᱸ ᱞᱮᱠᱟ ᱠᱤ ᱱᱤᱨᱢᱚᱞᱟ ᱟᱨ ᱰᱚᱜᱚᱨ ᱡᱤ ᱦᱚᱸ ᱠᱤᱱ ᱥᱮᱨᱮᱧᱮᱫ ᱜᱮᱭᱟ, ᱚᱱᱠᱟ ᱜᱮ ᱟᱹᱰᱤ ᱜᱟᱱ ᱥᱤᱝᱜᱟᱨ ᱦᱮᱱᱟᱜ ᱠᱚᱣᱟ᱾ ᱦᱮᱸ, ᱱᱤᱨᱢᱚᱞᱟ ᱟᱹᱰᱤ ᱵᱮᱥ᱾ ᱦᱮᱸ᱾ ᱟᱹᱰᱤ ᱵᱮᱥ᱾ ᱮᱠᱪᱩᱭᱮᱞᱤ, ᱨᱟᱦᱟ ᱫᱚ ᱟᱹᱰᱤ ᱵᱮᱥ ᱛᱟᱭᱟ᱾ ᱟᱪᱪᱷᱟ, ᱟᱪᱪᱷᱟ᱾ ᱟᱹᱰᱤ ᱡᱟᱹᱥᱛᱤ᱾ ᱟᱪᱪᱷᱟ᱾ ᱠᱩᱥᱤᱭᱟᱜᱼᱟ ᱞᱤᱧ᱾ ᱟᱨ ᱡᱟᱦᱟᱸ ᱠᱤ ᱛᱟᱦᱮᱸᱭᱮᱱᱟ ᱠᱚ, ᱟᱨ ᱦᱤᱨᱳᱭᱤᱱ ᱵᱷᱤᱛᱟᱹᱨ ᱨᱮ ᱟᱵᱤᱡ ᱯᱷᱮᱵᱟᱨᱮᱴ ᱦᱤᱨᱳᱭᱤᱱ ᱫᱚ ᱚᱠᱚᱭ ᱵᱤᱱ ᱞᱟᱹᱭ ᱞᱮᱜᱼᱟ? ᱵᱤᱨ ᱵᱟᱦᱟ ᱫᱮᱵ᱾ ᱨᱟᱱᱤ ᱫᱮᱵᱜᱚᱱ᱾ ᱟᱪᱪᱷᱟ, ᱟᱪᱪᱷᱟ᱾ ᱟᱨ ᱟᱹᱵᱤᱱᱟᱜ, ᱟᱵᱚ ᱢᱟ ᱥᱟᱱᱛᱟᱲ ᱠᱟᱱᱟ ᱵᱚᱱ ᱡᱚᱠᱷᱚᱱ, ᱦᱮᱸ᱾ ᱛᱚ ᱠᱩᱪ ᱴᱨᱟᱰᱤᱥᱚᱱᱟᱞ ᱠᱚᱥᱪᱮᱱ ᱤᱧ ᱠᱩᱞᱤ ᱵᱤᱱᱟ, ᱟᱨ ᱨᱮᱱᱰᱚᱢ ᱠᱚᱥᱪᱮᱱ᱾ ᱛᱚ ᱟᱹᱵᱤᱱ ᱫᱚ ᱱᱤᱛᱚᱝ ᱢᱟ ᱡᱩᱜᱽ ᱵᱚᱫᱚᱞᱮᱱᱟ, ᱦᱮᱸ᱾ ᱥᱤᱢᱯᱩ, ᱥᱟᱵᱚᱱ, ᱠᱚᱱᱰᱤᱥᱚᱱᱟᱨ ᱡᱚᱛᱚ ᱦᱤᱡᱩᱜ ᱠᱟᱱᱟ᱾ ᱛᱚ ᱞᱟᱭᱤᱯᱷ ᱨᱮ ᱛᱤᱥ ᱧᱮᱞ ᱟᱠᱟᱫ ᱵᱤᱱ, ᱟᱸᱡᱚᱢ ᱟᱠᱟᱫ ᱵᱤᱱ ᱱᱟᱲᱠᱟ ᱦᱟᱥᱟ? ᱦᱮᱸ, ᱧᱮᱞ ᱟᱠᱟᱫ ᱞᱤᱧ᱾ ᱤᱭᱩᱡᱽ ᱟᱠᱟᱫ ᱵᱤᱱ? ᱦᱮᱸ᱾ ᱟᱪᱪᱷᱟ, ᱟᱪᱪᱷᱟ᱾ ᱟᱨ ᱵᱤᱨ ᱠᱚᱨᱮ ᱡᱚᱜᱼᱟ, ᱡᱟᱦᱟᱸ ᱞᱮᱠᱟ ᱠᱤ ᱛᱤᱨᱤᱞ, ᱛᱟᱨᱚᱵ ᱟᱨ ᱚᱱᱠᱟ ᱜᱮ ᱦᱮᱱᱟᱜᱼᱟ ᱠᱤᱪᱷᱩ ᱜᱟᱱ ᱡᱤᱱᱤᱥ, ᱚᱱᱟ ᱠᱚᱵᱤᱱ ᱡᱚᱢ ᱟᱠᱟᱫᱼᱟ ᱪᱮ ᱵᱟᱝ? ᱦᱮᱸ, ᱡᱚᱢ ᱟᱠᱟᱫ ᱞᱤᱧ, ᱦᱩᱰᱤᱧ ᱨᱮ ᱥᱚᱠᱛᱚ ᱞᱤᱧ ᱡᱚᱢ ᱟᱠᱟᱫᱼᱟ᱾ ᱟᱪᱪᱷᱟ᱾ ᱟᱨ ᱟᱲᱟᱜ ᱫᱚ ᱪᱮᱫ ᱠᱚᱵᱤᱱ ᱡᱚᱢ ᱟᱠᱟᱫᱼᱟ? ᱡᱟᱦᱟᱸ ᱞᱮᱠᱟ ᱠᱤ ᱢᱟᱴᱷᱟ ᱟᱲᱟᱜ, ᱛᱟᱨᱯᱚᱨᱮ ᱢᱩᱱᱜᱟᱹ ᱟᱲᱟᱜ, ᱥᱤᱧ ᱟᱲᱟᱜ, ᱚᱱᱟ ᱠᱚ? ᱟᱹᱞᱤᱧᱟᱜ ᱯᱷᱮᱵᱟᱨᱮᱴ ᱪᱟᱛᱚᱢ ᱟᱲᱟᱜ᱾ ᱪᱟᱛᱚᱢ ᱟᱲᱟᱜ, ᱦᱮᱸ, ᱟᱪᱪᱷᱟ᱾ ᱟᱹᱰᱤ ᱵᱮᱥ᱾ ᱟᱨ ᱤᱭᱟᱹ, ᱠᱮᱥᱟᱨᱤ ᱟᱲᱟᱜ᱾ ᱟᱪᱪᱷᱟ᱾ ᱟᱨ ᱨᱚᱠᱚᱡ, ᱜᱚᱝᱜᱷᱟ? ᱦᱮᱸ, ᱨᱚᱠᱚᱡ ᱞᱟᱫ᱾ ᱡᱚᱢ ᱟᱠᱟᱫ ᱠᱚᱣᱟ? ᱫᱚᱢᱮ ᱠᱩᱥᱤ᱾ ᱟᱪᱪᱷᱟ, ᱟᱪᱪᱷᱟ᱾ ᱴᱷᱤᱠ ᱜᱮᱭᱟ᱾ ᱟᱨ ᱱᱤᱛᱚᱜ ᱢᱟ ᱥᱩᱱᱩᱢ ᱦᱚᱸ ᱟᱹᱰᱤ ᱯᱨᱚᱠᱟᱨ ᱚᱰᱚᱠ ᱮᱱᱟ, ᱡᱮ ᱢᱟᱲᱟᱝ ᱫᱚ ᱥᱟᱱᱛᱟᱲ ᱟᱵᱚ ᱡᱟᱦᱟᱸ ᱠᱚ ᱛᱟᱦᱮᱱᱟ, ᱠᱩᱭᱰᱤ ᱥᱩᱱᱩᱢ᱾ ᱠᱩᱭᱰᱤ ᱥᱩᱱᱩᱢ, ᱵᱟᱹᱨᱩ ᱥᱩᱱᱩᱢ, ᱚᱱᱟ ᱠᱚᱵᱤᱱ ᱤᱭᱩᱡᱽ ᱟᱠᱟᱫᱟ? ᱠᱩᱭᱰᱤ ᱥᱩᱱᱩᱢ, ᱵᱟᱹᱨᱩ ᱥᱩᱱᱩᱢ ᱫᱚ ᱵᱟᱹᱞᱤᱧ ᱤᱭᱟᱹ ᱟᱠᱟᱫᱼᱟ, ᱠᱩᱭᱰᱤ ᱥᱩᱱᱩᱢ ᱫᱚᱞᱤᱧ ᱚᱡᱚᱜ ᱵᱟᱲᱟ ᱟᱠᱟᱫᱼᱟ᱾ ᱟᱪᱪᱷᱟ, ᱟᱪᱪᱷᱟ᱾ ᱛᱚ ᱟᱹᱵᱤᱱ ᱫᱚ ᱯᱨᱚᱠᱨᱤᱛᱚ ᱨᱮ ᱢᱚᱛᱞᱚᱵ ᱥᱟᱱᱛᱟᱲᱤ ᱦᱟᱥᱟ ᱠᱷᱚᱱ ᱵᱤᱱ ᱤᱭᱟᱹ᱾ ᱮᱠᱫᱚᱢ, ᱮᱠᱫᱚᱢ᱾ ᱟᱪᱪᱷᱟ, ᱟᱹᱵᱤᱱ ᱫᱚ ᱡᱟᱦᱟᱸ ᱞᱮᱠᱟ ᱠᱤ ᱠᱚ ᱢᱮᱱᱟ, ᱟᱪᱪᱷᱟ, ᱥᱟᱱᱛᱟᱲ ᱢᱟ ᱡᱟᱦᱟᱸ ᱴᱷᱮᱱ ᱵᱟᱹᱦᱩ ᱧᱮᱞ ᱠᱚ ᱥᱮᱱᱚᱜᱼᱟ, ᱟᱪᱪᱷᱟ᱾ ᱛᱚ ᱢᱟᱲᱟᱝ ᱠᱚ ᱠᱩᱞᱤ ᱠᱚᱣᱟ, "ᱵᱟᱹᱵᱩ, ᱟᱢ ᱫᱚ ᱥᱤᱭᱳᱜ ᱮᱢ ᱵᱟᱲᱟᱭᱟ ᱪᱮ ᱵᱟᱝᱟ? ᱰᱟᱹᱝᱨᱤ ᱜᱩᱯᱤᱢ ᱵᱟᱲᱟᱭᱟ ᱪᱮ ᱵᱟᱝᱟ?" ᱥᱳ ᱚᱱᱟ ᱞᱟᱭᱤᱯᱷ ᱛᱤᱥ ᱵᱤᱱ ᱴᱨᱟᱭ ᱟᱠᱟᱫᱼᱟ ᱥᱤᱭᱳᱜ? ᱥᱤᱭᱳᱜ ᱫᱚ ᱱᱟᱦᱮᱞ ᱛᱮᱫᱚ ᱵᱟᱹᱞᱤᱧ ᱥᱤᱭᱳᱜ ᱠᱟᱱᱟ, ᱞᱮᱠᱤᱱ ᱯᱟᱣᱟᱨ ᱴᱤᱞᱟᱨ ᱠᱚᱛᱮ ᱫᱚ ᱦᱮᱸ ᱜᱮ᱾ ᱦᱮᱸ᱾ ᱮᱠᱪᱩᱭᱮᱞᱤ ᱱᱟᱦᱮᱞ ᱠᱚᱫᱚ ᱵᱟᱠᱚ ᱦᱟᱛᱟᱣ ᱦᱚᱪᱚ ᱟᱠᱟᱫ ᱞᱮᱭᱟ᱾ ᱵᱟᱵᱟ ᱢᱮᱱ ᱠᱟᱜ ᱱᱟᱦᱮᱞ ᱠᱚᱛᱮ ᱫᱚ ᱵᱟᱝ, ᱠᱟᱰᱟ ᱠᱚᱨᱮᱢ ᱵᱟᱡᱟᱜᱼᱟ᱾ ᱟᱪᱪᱷᱟ᱾ ᱠᱤᱱᱛᱩ ᱟᱨ ᱟᱵᱚ ᱫᱚ ᱢᱚᱛᱞᱚᱵ ᱢᱟᱨᱠᱮᱴ ᱨᱮᱞᱮ ᱛᱟᱦᱮᱱᱟ, ᱡᱷᱟᱲᱜᱨᱟᱢ ᱥᱚᱦᱚᱨ ᱨᱮᱞᱮ ᱛᱟᱦᱮᱱᱟ᱾ ᱟᱪᱪᱷᱟ᱾ ᱛᱚ ᱜᱟᱹᱰᱤ ᱠᱚ ᱞᱟᱜᱟ ᱫᱚ ᱴᱷᱤᱠ ᱜᱮᱭᱟ, ᱛᱚ ᱯᱟᱣᱟᱨ ᱴᱤᱞᱟᱨ ᱚᱱᱟ ᱠᱷᱟᱹᱛᱤᱨ ᱞᱮ ᱥᱮᱬᱟ ᱩᱛᱟᱹᱨ ᱞᱮᱜᱼᱟ ᱞᱟᱜᱟ ᱞᱟᱜᱟ ᱛᱮ᱾ ᱟᱪᱪᱷᱟ᱾ ᱧᱮᱞ ᱧᱮᱞ ᱛᱮᱜᱮ ᱥᱮᱬᱟ, ᱦᱚᱲ ᱧᱮᱞ ᱛᱮᱜᱮ ᱥᱮᱬᱟ᱾ ᱟᱪᱪᱷᱟ, ᱛᱚ ᱯᱟᱣᱟᱨ ᱴᱤᱞᱟᱨ ᱠᱚᱛᱮᱧ ᱞᱟᱜᱟ ᱟᱠᱟᱫᱼᱟ᱾ ᱟᱪᱪᱷᱟ, ᱟᱪᱪᱷᱟ, ᱴᱷᱤᱠ ᱜᱮᱭᱟ, ᱟᱹᱰᱤ ᱵᱮᱥ ᱠᱟᱛᱷᱟ᱾ ᱟᱨ ᱛᱮᱦᱮᱧ ᱩᱢᱩᱞ ᱫᱟ ᱥᱟᱞᱟᱜ ᱞᱤᱧ ᱨᱚᱯᱚᱲᱮᱱᱟ᱾ ᱟᱨ ᱩᱢᱩᱞ ᱫᱟ, ᱟᱹᱵᱤᱱ ᱨᱮᱱ ᱯᱷᱮᱱ ᱠᱚ ᱪᱮᱫ ᱵᱤᱱ ᱞᱟᱹᱭ ᱟᱠᱚᱣᱟ? ᱢᱟᱲᱟᱝ ᱥᱮᱫ ᱟᱹᱵᱤᱱᱟᱜ ᱥᱮᱨᱮᱧ ᱦᱤᱡᱩᱜ ᱠᱟᱱᱟ, ᱟᱨ ᱤᱧ ᱯᱟᱦᱴᱟ ᱠᱷᱚᱱ ᱥᱟᱱᱟᱢ ᱠᱚᱜᱮ ᱟᱹᱰᱤ ᱟᱹᱰᱤ ᱫᱩᱞᱟᱹᱲ, ᱦᱳᱭ᱾ ᱡᱟᱹᱥᱛᱤ ᱤᱧ ᱨᱮᱱ ᱯᱷᱮᱱ ᱠᱚ᱾ ᱦᱮᱸ᱾ ᱟᱨ ᱡᱟᱹᱥᱛᱤ ᱣᱮᱴ ᱵᱟᱭ ᱦᱩᱭᱩᱜᱼᱟ, ᱢᱟᱨᱪ ᱨᱮ ᱢᱤᱫᱴᱮᱱ ᱦᱤᱡᱩᱜ ᱠᱟᱱ ᱛᱤᱧᱟᱹ ᱞᱮᱴᱮᱥᱴ ᱠᱷᱚᱱ ᱞᱮᱴᱮᱥᱴ ᱢᱤᱭᱩᱡᱤᱠ ᱵᱷᱤᱰᱤᱭᱳ, ᱡᱟᱦᱟᱸ ᱦᱩᱭᱩᱜ ᱠᱟᱱᱟ ᱠᱚᱝᱠᱟ ᱠᱩᱝᱠᱤ᱾ ᱟᱥᱟᱭᱟᱹᱧ ᱟᱹᱰᱤ ᱡᱟᱹᱥᱛᱤ ᱯᱮ ᱠᱩᱥᱤᱭᱟᱜᱼᱟ᱾ ᱟᱨ ᱤᱧ ᱪᱮᱫ ᱞᱮᱠᱟ ᱫᱩᱞᱟᱹᱲᱤᱧ ᱮᱢᱟ ᱯᱮ ᱠᱟᱱᱟ, ᱟᱯᱮ ᱯᱟᱦᱴᱟ ᱠᱷᱚᱱ ᱤᱧ ᱦᱚᱸ ᱚᱱᱟ ᱠᱷᱚᱱᱟᱜ ᱡᱟᱹᱥᱛᱤ ᱫᱩᱞᱟᱹᱲᱤᱧ ᱟᱥᱟᱭᱮᱫᱼᱟ᱾ ᱥᱳ ᱮᱱᱠᱷᱟᱱ ᱢᱟ ᱚᱱᱠᱟ ᱜᱮ ᱵᱮᱥᱛᱮ ᱛᱟᱦᱮᱱ ᱛᱟᱵᱚᱱ ᱯᱮ, ᱟᱭᱳᱼᱵᱟᱵᱟ ᱠᱚ ᱤᱧ ᱯᱟᱦᱴᱟ ᱠᱷᱚᱱ ᱫᱩᱞᱟᱹᱲ ᱮᱢᱟ ᱠᱚᱯᱮ᱾ ᱢᱟ ᱮᱱᱠᱷᱟᱱ ᱡᱚᱦᱟᱨ᱾ ᱦᱳᱭ, ᱩᱢᱩᱞ ᱫᱟ, ᱟᱢᱨᱮᱱ ᱡᱟᱦᱟᱸ ᱠᱤ ᱯᱷᱤᱢᱮᱞ ᱯᱷᱮᱱ ᱠᱚ ᱦᱮᱱᱟᱜ ᱠᱚᱣᱟ, ᱢᱤᱫᱴᱟᱝ ᱯᱷᱞᱟᱭᱤᱝ ᱠᱤᱥ᱾ ᱱᱚᱣᱟ ᱢᱚᱛᱞᱚᱵ ᱯᱷᱞᱟᱭᱤᱝ ᱵᱟᱠᱷᱨᱟ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱩᱢᱩᱞ ᱫᱟ, ᱟᱹᱞᱤᱧ ᱴᱟᱭᱤᱢ ᱮᱢ ᱵᱟᱠᱷᱨᱟ ᱛᱮ᱾ ᱟᱨ ᱯᱷᱤᱭᱩᱪᱟᱨ ᱨᱮ ᱡᱟᱦᱟᱸ ᱛᱤᱱᱟᱹᱜ ᱜᱮ ᱟᱹᱵᱤᱱᱟᱜ ᱢᱤᱭᱩᱡᱤᱠ ᱵᱷᱤᱰᱤᱭᱳ ᱢᱤᱞᱤᱭᱚᱱ ᱢᱤᱞᱤᱭᱚᱱ ᱥᱮᱱᱚᱜ ᱢᱟ, ᱟᱨ ᱢᱟᱲᱟᱝ ᱥᱮᱫ ᱞᱟᱦᱟ ᱤᱫᱤᱜ ᱵᱤᱱ, ᱟᱨ ᱱᱚᱝᱠᱟ ᱜᱮ ᱞᱟᱸᱫᱟᱭ ᱵᱤᱱ ᱞᱮᱛᱟᱲ᱾ ᱳᱠᱮ, thank you. ᱦᱮᱸ᱾